ᱡᱚᱦᱟᱨ ᱜᱮ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱚᱜᱼᱟ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱛᱚ ᱤᱧᱟᱹᱜ ᱢᱮᱫᱦᱟ ᱧᱮᱞᱛᱮ ᱥᱮ ᱛᱷᱚᱲᱟ ᱦᱚᱲᱢᱚ ᱠᱚ ᱧᱮᱞ ᱛᱮᱯᱮ ᱵᱟᱲᱟᱭ ᱫᱟᱲᱮᱭᱟᱜᱼᱟ, ᱤᱧ ᱫᱚ ᱛᱮᱦᱮᱧ ᱱᱤᱛ ᱢᱟᱪᱷᱟ ᱜᱮ ᱠᱟᱹᱢᱤ ᱠᱷᱚᱱ ᱤᱧ ᱦᱤᱡᱩᱜ ᱠᱟᱱᱟ᱾ ᱪᱟᱞᱟᱣ ᱞᱮᱱᱟᱹᱧ ᱯᱷᱤᱞᱰ ᱥᱮᱫ, ᱛᱚ ᱠᱟᱹᱢᱤ ᱵᱟᱲᱟ ᱠᱟᱛᱮ ᱛᱮᱦᱮᱧ ᱫᱚ ᱩᱥᱟᱹᱨᱟ ᱧᱚᱜ ᱤᱧ ᱦᱮᱡ ᱟᱠᱟᱱᱟ᱾ ᱠᱷᱟᱡ ᱦᱟᱢᱮᱥᱟ ᱤᱧ ᱫᱚ 7 ᱵᱟᱡᱮ ᱥᱮᱛᱟᱜ ᱨᱤᱧ ᱩᱰᱩᱠᱚᱜᱼᱟ ᱟᱨ ᱧᱤᱫᱟᱹ ᱩᱛᱟᱹᱨ 7 ᱵᱟᱡᱮᱧ ᱦᱤᱡᱩᱜᱼᱟ᱾ ᱛᱚ ᱛᱮᱦᱮᱧ ᱫᱚ ᱛᱷᱚᱲᱟ ᱩᱥᱟᱹᱨᱟᱧ ᱦᱮᱡ ᱮᱱᱟ ᱟᱨ ᱵᱟᱨ ᱯᱮ ᱫᱤᱱ ᱠᱷᱚᱱ ᱤᱧᱟᱹᱜ ᱤᱭᱩᱴᱤᱭᱩᱵᱽ ᱪᱮᱱᱮᱞ ᱨᱮ ᱵᱷᱤᱰᱤᱭᱳ ᱜᱮ ᱵᱟᱹᱱᱩᱜ ᱟᱠᱟᱫᱼᱟ, ᱚᱱᱟ ᱤᱭᱟᱹᱛᱮᱧ ᱫᱤᱥᱟᱹ ᱩᱭᱦᱟᱹᱨ ᱧᱟᱢ ᱠᱮᱫ ᱯᱮᱭᱟ ᱡᱮ ᱛᱷᱚᱲᱟ ᱟᱯᱮ ᱥᱟᱶ ᱧᱟᱯᱟᱢ ᱞᱮᱱ ᱜᱮ᱾ ᱡᱟᱫᱟ ᱴᱮᱠᱱᱤᱠᱮᱞᱤ ᱡᱟᱦᱟᱱᱟᱜ ᱨᱚᱲ ᱨᱮᱭᱟᱜ ᱫᱚ ᱵᱟᱹᱱᱩᱜᱼᱟ, ᱮᱱᱦᱚᱸ ᱢᱚᱴᱟᱢᱩᱴᱤ ᱟᱯᱮ ᱥᱟᱶ ᱧᱟᱯᱟᱢ ᱵᱟᱲᱟ ᱥᱮ ᱟᱯᱮ ᱵᱩᱜᱤ ᱡᱩᱫᱟᱹ ᱠᱩᱞᱤ ᱵᱟᱲᱟ, ᱚᱱᱟ ᱞᱮᱠᱟ ᱤᱧ ᱦᱩᱫᱤᱥ ᱧᱟᱢ ᱠᱮᱫ ᱛᱤᱧ ᱢᱮᱱ ᱠᱮᱫᱟ ᱛᱷᱚᱲᱟ ᱜᱟᱱ ᱠᱟᱹᱴᱤᱡ ᱢᱟᱪᱷᱟ ᱵᱷᱤᱰᱤᱭᱳᱧ ᱵᱮᱱᱟᱣ ᱞᱟᱹᱜᱤᱫ᱾ ᱛᱚ ᱧᱮᱞ ᱫᱟᱲᱮᱭᱟᱜᱼᱟ ᱯᱮ, ᱛᱮᱦᱮᱧ ᱫᱚ ᱥᱮᱴᱟᱯ ᱠᱷᱚᱱ ᱵᱟᱦᱨᱮ ᱨᱮ ᱢᱤᱱᱟᱹᱧᱟ, ᱛᱮᱦᱮᱧ ᱥᱮᱴᱟᱯ ᱴᱷᱮᱱ ᱵᱟᱹᱱᱩᱧᱟ, ᱚᱱᱟ ᱤᱭᱟᱹᱛᱮ ᱵᱷᱤᱰᱤᱭᱳ ᱨᱮᱭᱟᱜ ᱠᱳᱣᱟᱞᱤᱴᱤ ᱥᱮ ᱵᱷᱤᱰᱤᱭᱳ ᱡᱟᱫᱟ ᱥᱮᱠᱤ ᱦᱩᱭ ᱫᱟᱲᱮᱭᱟᱜᱼᱟ᱾ ᱛᱚ ᱚᱱᱟ ᱠᱚ ᱤᱜᱱᱳᱨ ᱠᱟᱛᱮ ᱫᱮᱞᱟ ᱢᱤᱫ ᱵᱟᱨ ᱠᱟᱛᱷᱟᱧ ᱞᱟᱹᱭ ᱟᱸᱡᱚᱢ ᱟᱯᱮᱭᱟ᱾ ᱡᱚᱛᱚ ᱟᱵᱚ ᱛᱤᱨᱮ ᱢᱟᱱᱣᱟ ᱨᱮᱵᱚᱱ ᱡᱟᱱᱟᱢᱚᱜ ᱠᱟᱱ ᱠᱷᱟᱡ, ᱡᱟᱦᱟᱸ ᱛᱤᱱᱟᱹᱜ ᱡᱟᱦᱟᱸ ᱞᱮᱠᱟᱱ ᱦᱚᱲ ᱠᱟᱱ ᱜᱮᱭᱟᱢ, ᱛᱚ ᱠᱟᱹᱢᱤ ᱟᱱᱮᱡ ᱜᱮ ᱠᱷᱟᱴᱟᱣ ᱠᱟᱛᱮ ᱜᱮ ᱡᱚᱢ ᱦᱩᱭᱩᱜ ᱠᱟᱱᱟ᱾ ᱛᱚ ᱚᱱᱟ ᱥᱤᱞᱥᱤᱞᱟ ᱨᱮᱜᱮ ᱡᱟᱫᱟ ᱵᱮᱥᱛᱤᱧ ᱛᱟᱦᱮᱱ ᱠᱟᱱᱛᱮ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱛᱚ ᱮᱱᱦᱚᱸ ᱟᱯᱮ ᱠᱚᱣᱟᱜ ᱫᱟᱭᱟ ᱟᱨ ᱫᱩᱞᱟᱹᱲ ᱛᱮ ᱱᱤᱛ ᱦᱟᱹᱵᱤᱡ ᱥᱟᱱᱟᱢᱟᱜ ᱴᱷᱤᱠ ᱜᱮ ᱪᱟᱞᱟᱜ ᱠᱟᱱᱟ᱾ ᱛᱚ ᱱᱚᱝᱠᱟ ᱟᱹᱰᱤ ᱡᱟᱫᱟ ᱦᱟᱨᱰ ᱣᱟᱨᱠ ᱥᱮ ᱟᱹᱰᱤ ᱢᱮᱦᱱᱚᱛ ᱦᱩᱭᱩᱜ ᱠᱟᱱ ᱤᱭᱟᱹᱛᱮ ᱢᱤᱫ ᱵᱟᱨ ᱫᱚᱢ ᱧᱤᱫᱟᱹ ᱜᱤᱛᱤᱡ ᱠᱟᱛᱮ ᱦᱚᱸ ᱱᱤᱭᱟᱹᱧ ᱦᱩᱫᱤᱥᱟ ᱡᱮ ᱮᱴᱟᱜᱟᱜ ᱠᱟᱹᱢᱤ ᱛᱟᱦᱮᱱ ᱠᱷᱟᱡ, ᱟᱯᱱᱟᱨᱟᱜ ᱜᱮ ᱚᱯᱷᱤᱥ ᱞᱮᱠᱟ ᱛᱟᱦᱮᱱ ᱠᱷᱟᱡ, ᱛᱚ ᱢᱤᱫ ᱵᱟᱨ ᱠᱟᱹᱢᱤ ᱠᱚᱧ ᱟᱯᱱᱟᱨ ᱛᱮᱜᱮᱧ ᱠᱟᱹᱢᱤ ᱠᱮᱭᱟ ᱥᱮ ᱱᱩᱱᱟᱹᱜ ᱯᱟᱨᱮᱥᱟᱱᱤ ᱵᱟᱝ ᱦᱩᱭ ᱠᱚᱜᱼᱟ᱾ ᱛᱚ ᱪᱚᱞᱚ ᱚᱱᱟ ᱠᱚ ᱵᱟᱹᱜᱤ ᱠᱟᱛᱮ, ᱛᱚ ᱱᱚᱣᱟ ᱠᱚ ᱠᱟᱹᱢᱤ ᱪᱮᱫ ᱞᱮᱠᱟ ᱠᱟᱹᱢᱤ ᱡᱟᱹᱨᱩᱲᱟ ᱥᱮ ᱡᱟᱦᱟᱱᱟᱜ ᱵᱤᱡᱽᱱᱮᱥ ᱪᱮᱫ ᱞᱮᱠᱟ ᱦᱩᱭᱩᱜᱼᱟ, ᱚᱱᱟ ᱤᱭᱟᱹᱛᱮ ᱢᱤᱫ ᱫᱚᱢ ᱤᱧᱨᱮᱱ ᱢᱤᱫᱴᱟᱝ ᱥᱟᱨ ᱢᱮᱱᱟᱭᱟ, ᱢᱤᱫ ᱫᱚᱢ ᱫᱟᱬᱟ ᱫᱟᱬᱟ ᱛᱮᱞᱤᱧ ᱧᱟᱯᱟᱢ ᱮᱱᱟ ᱯᱷᱤᱞᱰ ᱥᱮᱫ ᱨᱮ᱾ ᱛᱚᱭ ᱠᱩᱞᱤ ᱠᱤᱫᱤᱧᱟ, "ᱪᱮᱫ ᱮᱢ ᱪᱤᱠᱟᱹᱭᱮᱫᱟ?" ᱛᱚᱧ ᱞᱟᱹᱭ ᱟᱫᱮᱭᱟ, "ᱥᱳᱥᱟᱞ ᱣᱟᱨᱠ ᱨᱮ ᱢᱤᱱᱟᱹᱧᱟ, ᱤᱧ ᱨᱮᱸᱜᱮᱡ ᱦᱚᱲ ᱠᱚ ᱞᱟᱹᱜᱤᱫ ᱥᱮ ᱪᱟᱥᱟ ᱦᱚᱲ ᱠᱚ ᱞᱟᱹᱜᱤᱫ ᱢᱤᱫ ᱵᱟᱨᱭᱟ ᱡᱤᱱᱤᱥᱤᱧ ᱠᱟᱹᱢᱤ ᱵᱟᱲᱟᱭᱮᱫᱟ, ᱩᱱᱠᱩ ᱯᱷᱮᱥᱤᱞᱤᱴᱤ ᱠᱚᱧ ᱯᱨᱳᱵᱷᱟᱭᱤᱰ ᱟᱠᱚ ᱠᱟᱱᱟ᱾" ᱛᱚ ᱚᱱᱟ ᱠᱚᱭ ᱠᱩᱞᱤ ᱵᱟᱲᱟ ᱠᱤᱫᱤᱧ ᱠᱷᱟᱱ ᱩᱱᱤ ᱢᱮᱱᱫᱟ, "ᱡᱟᱦᱟᱱᱟᱜ ᱟᱯᱱᱟᱨ ᱛᱮ ᱡᱟᱦᱟᱱᱟᱜ ᱵᱤᱡᱽᱱᱮᱥ ᱮᱫᱟ?" ᱟᱫᱚᱧ ᱢᱮᱱᱫᱟ, "ᱵᱟᱝ, ᱚᱱᱟ ᱠᱚᱫᱚ ᱵᱟᱹᱧ ᱪᱤᱠᱟᱹᱭᱮᱫᱟ᱾" ᱛᱚ ᱵᱤᱡᱽᱱᱮᱥ ᱨᱮᱭᱟᱜ ᱢᱤᱫᱴᱟᱝ ᱟᱭᱰᱤᱭᱟ ᱞᱟᱹᱭ ᱟᱹᱫᱤᱧᱟ, ᱟᱯᱮ ᱥᱚᱸᱜᱮ ᱚᱱᱟᱜᱮ ᱥᱮᱭᱟᱨ ᱨᱮᱭᱟᱜ ᱤᱧ ᱦᱩᱫᱤᱥ ᱧᱟᱢ ᱠᱮᱫᱟ᱾ ᱛᱚ ᱟᱸᱡᱚᱢ ᱛᱟᱵᱚᱱ ᱯᱮ, ᱡᱟᱦᱟᱸᱭ ᱵᱚᱭᱦᱟ ᱜᱮ ᱟᱯᱮ ᱡᱩᱫᱤ ᱵᱤᱡᱽᱱᱮᱥ ᱯᱮ ᱢᱮᱱᱮᱫ ᱠᱟᱱ ᱠᱷᱟᱡ, ᱡᱟᱦᱟᱸᱴᱟᱜ ᱯᱷᱤᱞᱰ ᱨᱮ ᱫᱚᱠᱟᱱ ᱢᱚᱡᱽ ᱪᱟᱞᱟᱣ ᱯᱮ ᱢᱮᱱᱮᱫ ᱠᱟᱱ ᱠᱷᱟᱡ, ᱛᱚ ᱚᱱᱟ ᱨᱮᱭᱟᱜ ᱢᱟᱲᱟᱝ ᱨᱮ ᱢᱤᱫᱴᱟᱝ ᱞᱟᱭᱥᱮᱱᱥ ᱧᱟᱢᱚᱜ ᱠᱟᱱᱟ᱾ ᱤᱧ ᱯᱟᱹᱦᱤᱞ ᱫᱷᱟᱣ ᱜᱤᱧ ᱵᱩᱡᱷᱟᱹᱣ ᱠᱟᱜᱼᱟ ᱡᱮ ᱚᱱᱠᱟᱱᱟᱜ ᱞᱟᱭᱥᱮᱱᱥ ᱧᱟᱢᱚᱜ ᱠᱟᱱᱟ, ᱚᱠᱟᱴᱟᱜ ᱫᱚ ᱵᱤᱡᱽᱱᱮᱥ ᱨᱮ ᱚᱱᱟ ᱞᱟᱭᱥᱮᱱᱥ ᱦᱚᱸ ᱟᱹᱰᱤ ᱡᱟᱹᱨᱩᱲ ᱜᱮᱭᱟ᱾ ᱱᱚᱨᱢᱟᱞᱤ ᱟᱢ ᱰᱤᱦᱟᱹᱛ ᱨᱮ ᱡᱟᱦᱟᱱᱟᱜ ᱮᱢ ᱫᱚᱠᱟᱱ ᱠᱷᱟᱡ ᱫᱚ ᱪᱮᱫ ᱦᱚᱸ ᱵᱟᱝ, ᱮᱭᱥᱮ ᱥᱟᱢᱟᱱᱮᱢ ᱟᱹᱜᱩ ᱠᱮᱫᱟ, ᱥᱴᱚᱞᱮᱢ ᱞᱟᱜᱟᱣ ᱠᱮᱫᱟ, ᱫᱚᱠᱟᱱ ᱠᱮᱫᱟᱢ, ᱦᱚᱲ ᱠᱚ ᱠᱤᱨᱤᱧᱟ, ᱟᱢᱮᱢ ᱟᱹᱠᱷᱨᱤᱧᱟ, ᱵᱟᱥ ᱤᱱᱟᱹᱜ ᱜᱮ᱾ ᱢᱮᱱᱠᱷᱟᱱ ᱤᱧ ᱩᱱᱤᱧ ᱢᱮᱛᱟ ᱫᱮᱭᱟ, ᱤᱧ ᱚᱱᱞᱟᱭᱤᱱ ᱡᱟᱦᱟᱱᱟᱜ ᱵᱤᱡᱽᱱᱮᱥ ᱤᱧ ᱢᱮᱱᱫᱟ ᱦᱩᱭ ᱫᱟᱲᱮᱭᱟᱜᱼᱟ ᱥᱮ ᱵᱟᱝ, ᱛᱚ ᱩᱱᱤᱭ ᱢᱮᱛᱟ ᱫᱤᱧᱟ ᱚᱱᱟ ᱠᱷᱚᱱ ᱢᱟᱲᱟᱝ ᱨᱮ ᱟᱢ ᱫᱚ ᱩᱫᱽᱭᱳᱜᱽ ᱟᱫᱷᱟᱨ ᱦᱟᱛᱟᱣ ᱦᱩᱭᱩᱜ ᱛᱟᱢᱟ᱾ ᱛᱚ ᱩᱫᱽᱭᱳᱜᱽ ᱟᱫᱷᱟᱨ ᱦᱟᱛᱟᱣ ᱢᱮ, ᱤᱱᱟᱹ ᱠᱟᱛᱮ GST number ᱦᱟᱛᱟᱣ ᱢᱮ, ᱛᱚᱵᱮ ᱜᱮ ᱚᱱᱞᱟᱭᱤᱱ ᱡᱟᱦᱟᱱᱟᱜ ᱮᱢ ᱵᱤᱡᱽᱱᱮᱥ ᱫᱟᱲᱮᱭᱟᱜᱼᱟ᱾ ᱛᱚ ᱯᱟᱹᱦᱤᱞ ᱫᱷᱟᱣ ᱱᱚᱣᱟ ᱡᱤᱱᱤᱥ ᱤᱧ ᱟᱸᱡᱚᱢ ᱮᱫᱟ᱾ GST ᱫᱚ ᱢᱚᱴᱟᱢᱩᱴᱤ ᱡᱚᱛᱚ ᱦᱚᱲ ᱵᱚᱱ ᱵᱟᱲᱟᱭ ᱜᱮᱭᱟ, ᱥᱮ ᱥᱟᱫᱷᱟᱨᱚᱱ ᱦᱚᱲ ᱵᱚᱱ ᱵᱟᱲᱟᱭ ᱜᱮᱭᱟ GST ᱠᱟᱴᱟᱜ ᱠᱟᱱᱟ, ᱪᱤᱠᱟᱹᱜ ᱠᱟᱱᱟ, ᱚᱱᱟ ᱠᱚᱫᱚ ᱡᱚᱛᱚ ᱦᱚᱲ ᱵᱚᱱ ᱵᱟᱲᱟᱭ ᱜᱮᱭᱟ᱾ ᱢᱮᱱᱠᱷᱟᱱ ᱩᱫᱽᱭᱳᱜᱽ ᱟᱫᱷᱟᱨ ᱪᱮᱫ ᱠᱟᱱᱟ, ᱚᱱᱟ ᱫᱚ ᱵᱟᱵᱚᱱ ᱵᱟᱲᱟᱭᱟ᱾ ᱛᱚ ᱚᱱᱟᱜᱮ ᱢᱤᱫ ᱵᱟᱨ ᱠᱟᱛᱷᱟ ᱩᱱᱤ ᱞᱟᱹᱭ ᱟᱹᱫᱤᱧᱟ ᱡᱮ ᱩᱫᱽᱭᱳᱜᱽ ᱟᱫᱷᱟᱨ ᱞᱟᱜᱟᱜᱼᱟ, ᱩᱫᱽᱭᱳᱜᱽ ᱟᱫᱷᱟᱨ ᱟᱢ ᱦᱟᱛᱟᱣ ᱢᱮ, ᱛᱚ ᱚᱱᱞᱟᱭᱤᱱ ᱡᱟᱦᱟᱱᱟᱜ ᱮᱢ ᱵᱤᱡᱽᱱᱮᱥ ᱫᱟᱲᱮᱭᱟᱜᱼᱟ᱾ ᱛᱚ ᱡᱟᱦᱟᱸᱭ ᱟᱯᱮ ᱢᱮᱱᱟᱜ ᱯᱮ ᱠᱷᱟᱡ ᱚᱱᱠᱟᱱ ᱦᱚᱲ ᱡᱟᱦᱟᱸᱭ ᱵᱤᱡᱽᱱᱮᱥ ᱯᱮ ᱢᱮᱱᱮᱫ ᱠᱟᱱ ᱠᱷᱟᱡ, ᱛᱚ ᱤᱧ ᱦᱚᱸ ᱱᱤᱭᱟᱹ ᱜᱤᱧ ᱨᱤᱠᱚᱢᱮᱱᱰ ᱟᱯᱮᱭᱟ ᱡᱮ ᱩᱫᱽᱭᱳᱜᱽ ᱟᱫᱷᱟᱨ ᱠᱤᱨᱤᱧ ᱯᱮ᱾ ᱩᱫᱽᱭᱳᱜᱽ ᱟᱫᱷᱟᱨ ᱨᱮ ᱨᱮᱡᱤᱥᱴᱨᱮᱥᱚᱱᱚᱜ ᱯᱮ, ᱮᱠᱫᱚᱢ ᱟᱥᱟᱱ ᱜᱮᱭᱟ, ᱡᱟᱫᱟ ᱫᱤᱠᱠᱟᱛ ᱫᱚ ᱵᱟᱹᱱᱩᱜᱼᱟ᱾ ᱩᱱᱤ ᱚᱠᱟ ᱫᱷᱟᱨᱟᱭ ᱞᱟᱹᱭ ᱟᱹᱫᱤᱧᱟ ᱚᱱᱟ ᱫᱷᱟᱨᱟ ᱫᱚ ᱡᱟᱫᱟ ᱢᱩᱥᱠᱤᱞ ᱵᱟᱹᱱᱩᱜᱼᱟ᱾ ᱡᱟᱦᱟᱸᱭ ᱜᱮ ᱟᱵᱚ ᱥᱟᱱᱛᱟᱞ ᱟᱹᱫᱤᱵᱟᱹᱥᱤ ᱵᱚᱭᱦᱟ ᱠᱚ ᱡᱟᱦᱟᱸᱭ ᱜᱮ ᱩᱫᱽᱭᱳᱜᱽ ᱟᱫᱷᱟᱨ ᱵᱚᱱ ᱦᱟᱛᱟᱣ ᱫᱟᱲᱮᱭᱟᱜᱼᱟ᱾ ᱛᱚ ᱩᱫᱽᱭᱳᱜᱽ ᱟᱫᱷᱟᱨ ᱦᱟᱛᱟᱣ ᱢᱮ, ᱤᱱᱟᱹ ᱠᱟᱛᱮ GST number registration ᱦᱚᱪᱚᱭ ᱢᱮ, ᱟᱨ ᱟᱢ ᱚᱱᱞᱟᱭᱤᱱ ᱡᱟᱦᱟᱱᱟᱜ ᱮᱢ ᱵᱤᱡᱽᱱᱮᱥ ᱫᱟᱲᱮᱭᱟᱜᱼᱟ᱾ ᱛᱚ ᱚᱱᱟ ᱞᱟᱹᱜᱤᱫ ᱫᱚ ᱟᱯᱱᱟᱨ ᱥᱩᱨ ᱠᱚᱨᱮ ᱧᱟᱢᱚᱜ ᱠᱟᱱᱟ ᱵᱮᱵᱚᱥᱛᱷᱟ ᱠᱚ, ᱚᱱᱞᱟᱭᱤᱱ ᱵᱮᱵᱚᱥᱛᱷᱟ ᱠᱚ, ᱛᱚ ᱚᱸᱰᱮ ᱥᱚᱢᱯᱚᱨᱠ ᱫᱟᱲᱮᱭᱟᱜᱼᱟ᱾ ᱥᱮ ᱟᱹᱰᱤ ᱢᱩᱥᱠᱤᱞ ᱠᱷᱟᱡ ᱫᱚ ᱚᱱᱞᱟᱭᱤᱱ ᱜᱮ ᱥᱟᱨᱪ ᱠᱟᱛᱮ ᱦᱚᱸ ᱚᱱᱟ ᱣᱮᱵᱥᱟᱭᱤᱴ ᱧᱟᱢᱚᱜ ᱜᱮᱭᱟ᱾ ᱩᱫᱽᱭᱳᱜᱽ ᱟᱫᱷᱟᱨ ᱠᱟᱛᱮ ᱥᱟᱨᱪ ᱞᱮᱠᱷᱟᱡ ᱣᱮᱵᱥᱟᱭᱤᱴ ᱧᱟᱢᱚᱜᱼᱟ, ᱚᱸᱰᱮ ᱵᱚᱱ ᱥᱮᱱ ᱫᱟᱲᱮᱭᱟᱜᱼᱟ᱾ ᱛᱚ ᱤᱧ ᱫᱚ ᱱᱤᱭᱟᱹ ᱜᱮ ᱨᱚᱲ ᱨᱮᱭᱟᱜ ᱛᱟᱦᱮᱸ ᱠᱟᱱᱟ᱾ ᱟᱨ ᱢᱟᱨᱟᱝ ᱩᱛᱟᱹᱨ ᱠᱟᱛᱷᱟ ᱫᱚ ᱛᱟᱦᱮᱸ ᱠᱟᱱᱟ, ᱟᱯᱮ ᱥᱟᱱᱟᱢ ᱠᱚ ᱥᱟᱶᱛᱮ ᱵᱟᱨ-ᱯᱮ ᱫᱤᱱ ᱠᱷᱚᱡ ᱧᱟᱯᱟᱢ ᱜᱮ ᱵᱟᱝ ᱦᱩᱭᱩᱜ ᱠᱟᱱᱟ᱾ ᱛᱚ ᱚᱱᱟ ᱤᱭᱟᱹᱛᱮ ᱵᱷᱤᱰᱤᱭᱳ ᱨᱮ ᱡᱮᱢᱚᱱ ᱦᱟᱢᱮᱥᱟ ᱧᱟᱯᱟᱢ ᱛᱮᱜᱮ ᱵᱚᱱ ᱛᱟᱦᱮᱱ ᱪᱮᱱᱮᱞ ᱨᱮ, ᱟᱨ ᱪᱮᱱᱮᱞ ᱨᱮ ᱱᱟᱣᱟ ᱱᱟᱣᱟ ᱡᱮᱢᱚᱱ ᱵᱟᱵᱚᱱ ᱵᱩᱡᱷᱟᱹᱣ, ᱚᱱᱟ ᱤᱭᱟᱹᱛᱮ ᱱᱚᱣᱟ ᱵᱷᱤᱰᱤᱭᱳᱧ ᱟᱹᱜᱩ ᱥᱚᱫᱚᱨ ᱠᱮᱫᱟ ᱟᱯᱮ ᱥᱟᱱᱟᱢ ᱠᱚ ᱥᱟᱢᱟᱝ ᱨᱮ᱾ ᱟᱨ ᱱᱮᱛᱟᱨ ᱫᱚ ᱵᱞᱚᱜᱤᱝ ᱪᱮᱱᱮᱞ ᱨᱮᱦᱚᱸ ᱤᱧᱤᱧ ᱧᱟᱢᱚᱜ ᱜᱮᱭᱟ, ᱛᱚ ᱚᱱᱟ ᱨᱮᱫᱚ ᱵᱷᱚᱭᱮᱥ ᱳᱵᱷᱟᱨ ᱵᱷᱤᱰᱤᱭᱳ ᱛᱟᱦᱮᱱ ᱠᱟᱱᱛᱮ ᱢᱮᱫᱦᱟ ᱫᱚ ᱡᱟᱫᱟ ᱵᱟᱹᱧ ᱩᱫᱩᱜ ᱮᱫᱟ, ᱟᱹᱰᱤ ᱢᱤᱫ ᱵᱟᱨᱭᱟ ᱵᱷᱤᱰᱤᱭᱳ ᱨᱮᱜᱮ ᱢᱮᱫᱦᱟ ᱠᱚᱧ ᱩᱫᱩᱜᱟ, ᱵᱟᱠᱷᱟᱡ ᱫᱚ ᱚᱱᱟ ᱫᱚ ᱵᱷᱚᱭᱮᱥ ᱳᱵᱷᱟᱨ ᱵᱷᱤᱰᱤᱭᱳ ᱛᱟᱦᱮᱱ ᱠᱟᱱᱟ᱾ ᱛᱚ ᱚᱱᱟ ᱪᱮᱱᱮᱞ ᱨᱮᱦᱚᱸ ᱯᱮ ᱥᱮᱱ ᱫᱟᱲᱮᱭᱟᱜᱼᱟ, ᱦᱤᱱᱫᱤ ᱪᱮᱱᱮᱞ ᱠᱟᱱᱟ, ᱟᱯᱮ ᱯᱮ ᱥᱟᱨᱪ ᱫᱟᱲᱮᱭᱟᱜᱼᱟ ᱡᱷᱟᱲᱠᱷᱚᱸᱰ ᱵᱷᱤᱞᱮᱡᱽ ᱞᱟᱭᱤᱯᱷ᱾ ᱛᱚ ᱟᱛᱳ ᱠᱚᱨᱮᱱᱟᱜ ᱪᱮᱫ ᱞᱮᱠᱟ ᱡᱤᱱᱫᱮᱜᱤ ᱪᱟᱞᱟᱣ ᱵᱟᱲᱟᱜ ᱠᱟᱱᱟ ᱟᱵᱚ ᱠᱚᱣᱟᱜ, ᱨᱮᱸᱜᱮᱡ ᱦᱚᱲ ᱠᱚᱣᱟᱜ, ᱟᱨ ᱪᱮᱫ ᱞᱮᱠᱟ ᱟᱵᱚ ᱵᱚᱱ ᱜᱩᱡᱟᱨ ᱵᱟᱥᱟᱨ ᱮᱫᱟ, ᱚᱱᱟ ᱠᱚ ᱵᱟᱵᱚᱛ ᱨᱮ ᱡᱟᱫᱟ ᱵᱷᱤᱰᱤᱭᱳ ᱤᱧᱤᱧ ᱟᱯᱞᱳᱰ ᱵᱟᱲᱟᱭᱮᱫᱟ᱾ ᱛᱚ ᱛᱮᱦᱮᱧ ᱫᱚ ᱱᱤᱱᱟᱹᱜ ᱜᱮ, ᱢᱟ ᱛᱚᱵᱮ ᱥᱟᱱᱟᱢ ᱠᱚ ᱤᱧ ᱥᱮᱫ ᱠᱷᱚᱱ ᱡᱚᱦᱟᱨ᱾